ᱛᱮᱦᱮᱧ ᱫᱚ ᱢᱤᱫᱴᱮᱱ ᱱᱟᱣᱟ ᱵᱷᱤᱰᱤᱭᱳ ᱨᱮ ᱟᱯᱰᱮᱴ ᱤᱧ ᱟᱹᱜᱩ ᱠᱟᱫᱟ, ᱚᱠᱟ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱥᱤᱵᱤᱞ ᱡᱟᱹᱱᱩ᱾ ᱟᱨ ᱱᱚᱣᱟ ᱨᱮ ᱞᱤᱨᱤᱠᱥ ᱥᱮ ᱢᱤᱣᱡᱤᱠ ᱫᱚᱭ ᱮᱢ ᱠᱟᱫᱟ ᱜᱳᱵᱤᱱᱫ ᱢᱩᱨᱢᱩ, ᱟᱨ ᱠᱮᱢᱮᱨᱟ ᱥᱮ ᱮᱰᱤᱴ ᱟᱠᱟᱫ ᱩᱱᱤ ᱫᱚ ᱠᱟᱱᱟᱭ ᱟᱠᱷᱤᱞ ᱢᱩᱨᱢᱩ, ᱟᱨ ᱱᱚᱣᱟ ᱵᱷᱤᱰᱤᱭᱳ ᱨᱮ ᱰᱟᱭᱨᱮᱠᱥᱚᱱ ᱟᱠᱟᱫ ᱩᱱᱤ ᱫᱚ ᱠᱟᱱᱟᱭ ᱨᱟᱡᱮᱥ ᱢᱩᱨᱢᱩ᱾ ᱱᱚᱣᱟ ᱨᱮᱭᱟᱜ ᱯᱷᱩᱞ ᱵᱷᱤᱰᱤᱭᱳ ᱫᱚ ᱱᱤᱞᱚᱢ ᱢᱩᱨᱢᱩ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱟᱯᱞᱳᱰᱟ᱾ ᱡᱟᱦᱟᱸᱭ ᱜᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱡᱮᱢᱚᱱ ᱯᱷᱩᱞ ᱵᱷᱤᱰᱤᱭᱳ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮ ᱟᱯᱮ ᱯᱮ ᱧᱟᱢ᱾ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱱᱟᱛᱮ ᱪᱟᱞᱟᱣ ᱠᱟᱛᱮ ᱪᱮᱠ ᱟᱣᱩᱴ ᱯᱮ ᱟᱨ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱫᱮᱞᱟ ᱛᱚᱵᱮ ᱱᱚᱣᱟ ᱨᱮᱭᱟᱜ ᱵᱷᱤᱰᱤᱭᱳ ᱥᱮᱫ ᱪᱟᱞᱟᱜ᱾